ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱢᱚᱱᱤᱢᱩᱠᱩᱴᱯᱩᱨ ᱰᱮᱢ ᱨᱮᱱᱟᱜ ᱠᱩᱢᱚᱨ ᱵᱚᱦᱚᱞ ᱟᱨ ᱡᱷᱟᱴᱤ ᱯᱟᱦᱟᱲᱤ ᱛᱟᱞᱟᱢᱟᱞᱟ ᱛᱮ ᱫᱟᱜ ᱤᱫᱤ ᱨᱮᱱᱟᱜ ᱯᱨᱚᱡᱮᱠᱴ ᱥᱚᱨᱠᱟᱨ ᱯᱟᱦᱴᱟ ᱥᱮᱫ ᱠᱷᱚᱱ ᱠᱚ ᱮᱛᱚᱦᱚᱵ ᱟᱠᱟᱫᱟ, ᱡᱟᱦᱟᱸ ᱛᱮᱫᱚ ᱛᱟᱞᱰᱟᱝᱨᱟ ᱥᱤᱢᱞᱤᱯᱟᱞ ᱴᱚᱴᱷᱟ ᱨᱮᱱ ᱦᱚᱲ ᱫᱟᱜ ᱠᱚ ᱧᱟᱢ ᱮᱫᱟ᱾ ᱢᱮᱱᱠᱷᱟᱱ ᱚᱱᱟ ᱴᱚᱴᱷᱟ ᱨᱮ ᱚᱱᱟ ᱯᱨᱚᱡᱮᱠᱴ ᱦᱩᱭ ᱞᱮᱱᱠᱷᱟᱱ ᱟᱹᱰᱤ ᱟᱭᱢᱟ ᱥᱟᱱᱛᱟᱲ ᱠᱚᱣᱟᱜ ᱜᱮ ᱦᱟᱹᱱ ᱦᱩᱭ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱛᱮᱦᱮᱧ ᱥᱚᱨᱠᱟᱨ ᱨᱮᱱ ᱟᱹᱢᱟᱹᱞᱤᱭᱟᱹ ᱥᱟᱞᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱥᱟᱶᱛᱮ ᱟᱹᱛᱩ ᱦᱚᱲ ᱠᱚᱣᱟᱜ ᱢᱤᱫ ᱢᱟᱦᱟ ᱨᱮᱱᱟᱜ ᱢᱤᱫᱴᱟᱝ ᱜᱟᱞᱚᱪ ᱟᱠᱷᱲᱟ ᱠᱚ ᱥᱟᱯᱲᱟᱣ ᱞᱮᱫ ᱛᱟᱦᱮᱱᱟ᱾ বিভিন্ন আলাপ আলোচনার মধ্যে যেটা উঠে এসছে আর কি, সেটা হচ্ছে যে ওনারা যে প্রজেক্টের জন্য যে ইয়েটা কেটেছিলেন আর কি, ওয়াদের জন্য, সেই সমস্যার সমাধান হলো না। ওর পরিবর্তে আমরা যে জায়গা যে দাবি করেছিলাম আর কি, যে ওনারা একটা নির্দিষ্ট দিকে জায়গা নেন, হ্যাঁ, এই পুরো ইয়েটার মাঝামাঝি যেন না হয়, যাতে আমাদেরও সুবিধা হয়, ওনাদেরও সুবিধা হয়। কিন্তু ওনারা তাতে এইখানে এই ফয়সলার মধ্যে ওনারা এখনো আসেন নাই এবং পরবর্তীকালে ওনারা টেকনিক্যালি কি প্রবলেম আছে, ওনারা সেই প্রবলেম ভাবনা চিন্তা করবেন, তারপরে আমাদেরকে জানাবেন। ᱠᱚᱝᱥᱟᱵᱚᱛᱤ ᱨᱮᱱ ᱤᱧᱡᱤᱱᱤᱭᱟᱨ ᱥᱮ ᱱᱩᱠᱩ PHE engineer ᱠᱚ ᱢᱮᱱ ᱮᱫᱟ, ᱟᱠᱚᱣᱟᱜ ᱠᱤᱪᱷᱩ ᱴᱮᱠᱱᱤᱠᱮᱞ ᱥᱚᱢᱚᱥᱥᱟ ᱦᱩᱭᱩᱜ ᱠᱷᱟᱹᱛᱤᱨ ᱟᱠᱚ ᱯᱨᱚᱡᱮᱠᱴ ᱚᱱᱟ ᱫᱷᱟᱯ ᱵᱟᱠᱚ ᱥᱟᱦᱟᱭᱟ᱾ ᱱᱚᱜᱼᱚ ᱱᱚᱣᱟ ᱡᱟᱭᱜᱟ ᱨᱮ ᱛᱮᱦᱮᱧ ᱢᱤᱴᱤᱝ ᱫᱚ ᱨᱟᱠᱟᱵ ᱮᱱᱟ᱾ ᱟᱫᱚ ᱚᱱᱟ ᱢᱤᱫᱴᱟᱝ ᱵᱤᱠᱚᱞᱯᱚ ᱯᱨᱚᱥᱛᱟᱵ ᱮᱢ ᱦᱩᱭᱱᱟ ᱡᱮ ᱟᱛᱳ ᱦᱚᱲᱟᱜ ᱠᱟᱛᱷᱟ ᱫᱚᱦᱚ ᱠᱟᱛᱮ ᱡᱟᱛᱮ ᱠᱚᱨᱮ ᱟᱠᱚ ᱥᱟᱱᱟᱢ ᱥᱮᱫ ᱢᱮᱫ ᱞᱩᱛᱩᱨ ᱟᱛᱮ ᱚᱱᱟ ᱡᱟᱭᱜᱟ ᱠᱟᱹᱡ ᱢᱟᱯ ᱦᱩᱭ ᱦᱚᱪᱚᱱ ᱟᱨ ᱟᱠᱚᱣᱟᱜ ᱡᱟᱦᱟᱸ ᱴᱮᱠᱱᱤᱠᱮᱞ ᱥᱚᱢᱚᱥᱥᱟ ᱥᱮ ᱴᱮᱠᱱᱤᱠᱮᱞ ᱠᱚ ᱥᱚᱢᱚᱥᱥᱟ ᱛᱮᱭᱟᱨ ᱫᱟᱲᱮᱭᱟᱜᱼᱟ, ᱚᱱᱟ ᱠᱚ ᱪᱤᱠᱟᱹ ᱛᱮᱠᱚ, ᱢᱟᱱᱮ, ᱟᱠᱚ ᱠᱚ ᱢᱮᱱᱮᱡᱟ, ᱚᱱᱟ ᱠᱚᱠᱚ ᱧᱮᱞ ᱢᱟ᱾ ᱱᱚᱣᱟ ᱠᱚ ᱛᱮᱦᱮᱧ ᱜᱟᱞᱢᱟᱨᱟᱣ ᱦᱩᱭᱱᱟ ᱱᱚᱰᱮ᱾ ᱱᱤᱛ ᱫᱷᱟᱹᱵᱤᱡ ᱛᱮ ᱜᱚᱴᱟ ᱟᱠᱟᱱᱟ, ᱫᱟᱨᱟᱠᱟᱱ ᱫᱤᱱ ᱨᱮ ᱩᱱᱠᱩ ᱡᱟᱦᱟᱸᱭ ᱤᱧᱡᱤᱱᱤᱭᱟᱨ ᱠᱚ ᱟᱠᱚᱣᱟᱜ ᱣᱟᱴᱟᱨ ᱞᱮᱵᱮᱞ, ᱠᱚᱝᱥᱟᱵᱚᱛᱤ ᱨᱮᱱᱟᱜ ᱣᱟᱴᱟᱨ ᱞᱮᱵᱮᱞ ᱧᱮᱞ ᱠᱟᱛᱮ ᱟᱠᱚᱣᱟᱜ ᱛᱤᱱᱟᱹᱜ ᱥᱟᱺᱜᱤᱧ ᱠᱷᱚᱱ ᱯᱨᱚᱡᱮᱠᱴ ᱨᱮᱱᱟᱜ ᱢᱟᱯ ᱠᱚ ᱦᱟᱛᱟᱣ ᱫᱟᱲᱮᱭᱟᱜᱼᱟ, ᱚᱱᱟ ᱢᱤᱫᱴᱟᱝ ᱥᱚᱢᱟᱫᱷᱟᱱ ᱦᱮᱡ ᱮᱱᱟ᱾ ᱟᱨ ᱟᱛᱳ ᱯᱟᱦᱴᱟ ᱠᱷᱚᱱ ᱫᱚ ᱱᱚᱣᱟ ᱵᱟᱨ ᱵᱟᱨ ᱢᱮᱱ ᱦᱩᱭᱩᱜ ᱠᱟᱱᱟ ᱥᱮ ᱠᱚ ᱢᱮᱱ ᱟᱠᱟᱫ ᱛᱟᱵᱚᱱᱟ ᱡᱮ ᱯᱨᱚᱡᱮᱠᱴ ᱫᱚ ᱦᱩᱭ ᱦᱚᱪᱚᱱ, ᱯᱨᱚᱡᱮᱠᱴ ᱨᱮᱱᱟᱜ ᱵᱤᱨᱳᱫᱷᱤᱛᱟ ᱨᱮᱱᱟᱜ ᱠᱟᱛᱷᱟ ᱢᱤᱫ ᱵᱤᱱᱫᱩ ᱦᱚᱸ ᱵᱟᱝ ᱨᱟᱠᱟᱵ ᱠᱟᱱᱟ ᱥᱮ ᱵᱟᱵᱚᱱ ᱵᱤᱨᱳᱫᱷᱤᱛᱟᱭᱟ ᱥᱮ ᱵᱤᱨᱳᱫᱷ ᱨᱮᱱᱟᱜ ᱠᱟᱛᱷᱟ ᱜᱮ ᱵᱟᱝ ᱠᱟᱱᱟ᱾ ᱯᱨᱚᱡᱮᱠᱴ ᱦᱩᱭ ᱦᱚᱪᱚᱱ, ᱡᱚᱱᱚᱥᱟᱫᱷᱟᱨᱚᱱ ᱥᱟᱨᱛᱷᱮ ᱱᱚᱰᱮ ᱣᱟᱴᱟᱨ ᱨᱮᱱᱟᱜ ᱯᱨᱚᱡᱮᱠᱴ ᱦᱩᱭᱩᱜᱼᱟ, ᱦᱩᱭ ᱞᱟᱹᱠᱛᱤ ᱠᱟᱱᱟ᱾ ᱢᱮᱱᱠᱷᱟᱱ ᱟᱞᱮᱭᱟᱜ ᱡᱟᱦᱟᱸ ᱰᱤᱢᱟᱱᱰ, ᱟᱞᱮᱭᱟᱜ ᱱᱚᱰᱮ ᱡᱟᱦᱟᱸ ᱡᱟᱭᱜᱟ ᱪᱮᱛᱟᱱ ᱨᱮ ᱟᱞᱮ ᱱᱚᱰᱮ, ᱢᱟᱱᱮ ᱱᱚᱰᱮ ᱟᱞᱮ ᱞᱮ ᱟᱹᱥᱩᱞᱚᱜᱼᱟ, ᱚᱱᱟ ᱡᱟᱭᱜᱟ ᱛᱮᱫᱚ ᱠᱟᱹᱡ ᱟᱲᱟᱜ ᱠᱟᱛᱟ ᱯᱮ᱾ ᱪᱮᱫᱟᱜ ᱥᱮ ᱱᱚᱰᱮ ᱵᱤᱠᱚᱞᱯᱚ ᱡᱟᱭᱜᱟ ᱢᱮᱱᱟᱜᱼᱟ, ᱚᱱᱟ ᱡᱟᱭᱜᱟ ᱢᱟᱯ ᱦᱩᱭ ᱦᱚᱪᱚᱱ, ᱱᱚᱜᱼᱚ ᱱᱚᱣᱟ ᱡᱟᱭᱜᱟ ᱨᱮᱜᱮ ᱛᱟᱹᱠᱤᱡ ᱛᱟᱵᱚᱱ᱾ ᱫᱟᱹᱵᱤ ᱫᱟᱣᱟ ᱫᱚ ᱢᱤᱫᱴᱟᱝ ᱠᱷᱮᱞᱟᱨ ᱢᱟᱴᱷ ᱠᱚ ᱠᱷᱚᱭ ᱠᱟᱫᱟ, ᱢᱤᱫᱴᱟᱝ ᱜᱟᱹᱭ ᱰᱟᱝᱨᱟ ᱟᱹᱛᱤᱧ ᱞᱟᱹᱜᱤᱫ ᱢᱤᱫᱴᱟᱝ ᱡᱟᱭᱜᱟ ᱠᱚ ᱠᱷᱚᱭ ᱠᱟᱫᱟ, ᱜᱷᱟᱥ ᱪᱟᱥ ᱱᱚᱣᱟ ᱠᱚ, ᱮᱵᱚᱝ ᱦᱟᱹᱠᱩ ᱪᱟᱥ, ᱯᱷᱚᱥᱚᱞ ᱪᱟᱥ ᱱᱚᱣᱟ ᱠᱚ ᱡᱟᱛᱮ ᱦᱩᱭᱩᱜ ᱢᱟ, ᱱᱚᱣᱟ ᱠᱚ ᱠᱷᱚᱡᱚᱜ, ᱫᱟᱹᱵᱤ ᱦᱮᱱᱟᱜ ᱛᱟᱠᱚᱣᱟ, ᱨᱮᱸᱜᱮᱡ ᱟᱨᱠᱤ᱾ ᱟᱫᱚ ᱱᱚᱣᱟ ᱠᱷᱮᱛᱨᱮ ᱪᱮᱫ ᱦᱩᱭ ᱠᱟᱱᱟ, ᱞᱟᱦᱟᱛᱮ 40 ᱥᱚᱛᱚᱠ ᱡᱟᱭᱜᱟ ᱦᱟᱛᱟᱣ ᱨᱮᱱᱟᱜ ᱠᱟᱛᱷᱟ ᱛᱟᱦᱮᱸ ᱠᱟᱱᱟ, ᱚᱱᱟ ᱨᱮᱫᱚ ᱟᱞᱮ ᱦᱚᱸ ᱛᱟᱦᱮᱸ ᱠᱟᱱᱟᱞᱮ, ᱠᱚᱢᱤᱴᱤ ᱵᱮᱱᱟᱣ ᱦᱩᱭ ᱞᱮᱱᱟ, SDO, BDO, IC ᱱᱩᱠᱩ ᱡᱚᱛᱚ ᱟᱛᱮᱫ ᱜᱮ, ᱟᱨ PHE ᱡᱟᱦᱟᱸᱭ ᱠᱚ ᱛᱟᱦᱮᱸ ᱠᱟᱱᱟ ᱩᱱᱠᱩ ᱠᱚ ᱡᱚᱛᱚ ᱟᱛᱮᱫ᱾ ᱠᱤᱱᱛᱩ ᱱᱚᱰᱮ ᱥᱚᱢᱚᱥᱥᱟ ᱦᱩᱭ ᱠᱟᱱᱟ, ᱮᱴᱟᱜ ᱨᱮ ᱥᱮᱠᱮᱱᱰ ᱯᱨᱚᱡᱮᱠᱴ ᱦᱩᱭᱩᱜ ᱠᱟᱛᱷᱟ ᱛᱟᱦᱮᱸ ᱠᱟᱱᱟ ᱞᱳᱦᱟᱰᱤ ᱨᱮ, ᱚᱸᱰᱮ ᱵᱟᱝ ᱦᱩᱭ ᱠᱟᱛᱮ ᱟᱫᱚ ᱚᱸᱰᱮᱱᱟᱜ ᱥᱚᱢᱚᱥᱥᱟ ᱠᱷᱟᱹᱛᱤᱨ ᱱᱚᱰᱮ ᱟᱨᱚ ᱠᱚ ᱨᱩᱣᱟᱹᱲ ᱟᱹᱜᱩ ᱠᱟᱫᱟ᱾ ᱠᱤᱱᱛᱩ ᱚᱱᱮ ᱨᱩᱣᱟᱹᱲ ᱟᱹᱜᱩ ᱯᱚᱨᱮ ᱱᱩᱠᱩ ᱟᱛᱳ ᱚᱲᱟᱜ ᱥᱟᱶ ᱵᱟᱠᱚ ᱟᱞᱳᱪᱚᱱᱟ ᱠᱟᱫᱟ, ᱥᱮ ᱱᱚᱜᱼᱚᱭ ᱠᱚᱢᱤᱴᱤ ᱡᱟᱦᱟᱸ ᱵᱮᱱᱟᱣ ᱦᱩᱭ ᱠᱟᱱᱟ ᱚᱱᱟ ᱥᱟᱶ ᱵᱟᱠᱚ ᱟᱞᱳᱪᱚᱱᱟ ᱠᱟᱫᱟ᱾ ᱱᱚᱣᱟ ᱢᱤᱫᱴᱟᱝ ᱟᱹᱰᱤ ᱢᱟᱨᱟᱝ ᱜᱟᱹᱞᱛᱤ ᱦᱩᱭ ᱠᱟᱱ, ᱜᱟᱞᱚᱛ ᱦᱩᱭ ᱠᱟᱱᱟ, ᱡᱟᱦᱟᱸ ᱜᱟᱞᱚᱛ ᱠᱷᱟᱹᱛᱤᱨ ᱱᱤᱛᱚᱜ ᱱᱚᱣᱟ ᱵᱷᱳᱜᱽ ᱦᱩᱭᱩᱜ ᱠᱟᱱᱟ᱾ ᱮᱵᱚᱝ ᱱᱚᱣᱟ ᱡᱟᱛᱮ ᱯᱨᱚᱡᱮᱠᱴ ᱦᱩᱭᱩᱜ ᱢᱟ, ᱱᱚᱣᱟ ᱟᱛᱳ ᱚᱲᱟᱜ ᱦᱚᱲ ᱦᱚᱸ ᱞᱟᱹᱭ ᱦᱩᱭᱩᱜ ᱠᱟᱱᱟ, ᱮᱵᱚᱝ ᱤᱧᱡᱤᱱᱤᱭᱟᱨ ᱠᱚᱦᱚᱸ, ᱮᱵᱚᱝ ᱱᱩᱠᱩ ᱟᱵᱚᱨᱮᱱ ᱥᱚᱨᱠᱟᱨᱤ ᱟᱫᱷᱤᱠᱟᱨᱤᱠ, ᱱᱩᱠᱩ ᱡᱚᱛᱚ ᱠᱚᱣᱟᱜ ᱜᱚᱲᱚ ᱥᱚᱯᱚᱦᱚᱫ ᱛᱮ ᱛᱟᱭᱚᱢ ᱫᱟᱨᱟᱢ ᱱᱚᱣᱟ ᱱᱟᱯᱟᱭ ᱛᱮ ᱦᱩᱭᱩᱜ ᱢᱟ, ᱱᱚᱣᱟ ᱫᱟᱹᱵᱤ ᱫᱚᱦᱚ ᱦᱩᱭᱩᱜ ᱠᱟᱱᱟ᱾ ᱟᱨ ᱟᱵᱚᱨᱮᱱ ᱟᱹᱫᱤᱵᱟᱹᱥᱤ ᱠᱚ ᱡᱟᱦᱟᱸ ᱠᱚ ᱟᱞᱚ ᱠᱚ ᱰᱤᱯᱨᱟᱭᱤᱵᱚᱜ ᱢᱟ, ᱱᱚᱣᱟ ᱞᱟᱹᱜᱤᱫ ᱦᱚᱸ ᱡᱳᱨᱟᱞᱳ ᱫᱟᱹᱵᱤ ᱫᱚᱦᱚ ᱦᱩᱭᱩᱜ ᱠᱟᱱᱟ᱾